ᱭᱟ, ᱦᱟᱯᱮ, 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 ᱛᱤᱸᱜᱩᱭ ᱯᱮ, ᱠᱟᱹᱴᱤᱡ ᱛᱟᱞᱟᱝ ᱛᱤᱸᱜᱩᱭ ᱯᱮ᱾ ᱱᱮ ᱨᱮᱜᱮ ᱠᱚ ᱫᱷᱚᱠᱟ ᱪᱟᱯᱲᱟ ᱤᱫᱤ ᱠᱤᱧᱟ᱾ ᱱᱚᱜᱼᱚᱭ ᱯᱟᱨᱟ ᱵᱟᱡᱟᱨ ᱡᱟᱭᱜᱟ ᱨᱮᱫᱚ ᱱᱚᱜᱼᱚᱭ ᱱᱚᱝᱠᱟ ᱠᱷᱟᱹᱞᱤ ᱟᱹᱣᱦᱟᱹ ᱜᱮ ᱜᱟᱹᱰᱤ ᱠᱚ ᱪᱟᱞᱟᱜ᱾ ᱦᱟᱱᱛᱮ ᱠᱷᱚᱡ ᱵᱷᱟᱭ ᱢᱟᱹᱨᱤ, ᱱᱟᱛᱮ ᱠᱷᱚᱡ ᱵᱷᱟᱭ ᱢᱟᱹᱨᱤ, ᱱᱟᱛᱮ ᱠᱷᱚᱡ ᱪᱟᱭ ᱢᱟᱹᱨᱤ, ᱱᱟᱛᱮ ᱠᱷᱚᱡ ᱪᱩᱭ ᱢᱟᱹᱨᱤ᱾ ᱠᱷᱟᱹᱞᱤ ᱢᱟᱲᱟᱝ ᱥᱮᱫ ᱥᱮ ᱛᱟᱭᱚᱢ ᱥᱮᱫ ᱥᱮ ᱦᱟᱱᱛᱮ ᱥᱮ ᱱᱟᱛᱮ, ᱚᱠᱟ ᱥᱮᱫ ᱵᱟᱝ ᱫᱷᱚᱠᱟ ᱯᱟᱹᱥᱤᱨ ᱤᱫᱤ ᱢᱮᱭᱟ ᱠᱚ ᱡᱩᱫᱤ ᱧᱮᱞ ᱧᱚᱜ ᱠᱟᱛᱮᱫ ᱵᱟᱢ ᱥᱮᱱᱚᱜᱼᱟ᱾ ᱮ ᱵᱟᱯᱨᱮ, ᱚᱸᱰᱮ ᱫᱚ ᱟᱹᱰᱤ ᱪᱮᱦᱨᱟ ᱠᱩᱲᱤ ᱛᱤᱸᱜᱩ ᱟᱠᱟᱱ ᱫᱚ᱾ ᱦᱟᱯᱮ, ᱠᱟᱹᱴᱤᱡ ᱥᱩᱨᱤᱧ ᱥᱮᱱᱚᱜᱼᱟ, ᱠᱟᱹᱴᱤᱡ ᱤᱧ ᱠᱩᱞᱤ ᱧᱚᱜᱮᱭᱟ ᱚᱠᱟ ᱥᱮᱱᱮ ᱥᱮᱱᱚᱜ ᱠᱟᱱᱟ᱾ ᱧᱮᱞ ᱛᱮᱢᱟ ᱥᱟᱱᱛᱟᱲ ᱠᱩᱲᱤ ᱞᱮᱠᱟ ᱜᱮ ᱧᱮᱞᱚᱜ ᱠᱟᱱᱟ᱾ ᱥᱟᱱᱛᱟᱲ ᱠᱩᱲᱤ ᱯᱚᱴᱟᱣ ᱫᱚ ᱟᱹᱰᱤ, ᱢᱟᱱᱮ, ᱟᱹᱰᱤ ᱤᱡᱤ ᱜᱮᱭᱟ, ᱟᱹᱰᱤ ᱥᱚᱦᱚᱡᱽ ᱜᱮᱭᱟ᱾ ᱪᱟᱞᱟᱜ ᱟᱢ, ᱟᱹᱛᱩ ᱫᱤᱥᱚᱢᱮᱢ ᱠᱩᱞᱤᱭᱮᱭᱟ, ᱯᱷᱳᱱ ᱱᱚᱢᱵᱚᱨ ᱠᱚ ᱮᱢᱚᱜᱼᱟ ᱥᱟᱸᱜᱮ ᱥᱟᱝ᱾ ᱢᱤᱫᱴᱟᱝ ᱜᱟᱱ ᱫᱩᱞᱟᱹᱲ ᱥᱮᱴᱮᱨᱚᱜ ᱠᱷᱟᱱ ᱧᱮᱯᱮᱞᱚᱜ ᱟᱹᱵᱤᱱ, ᱫᱩᱞᱟᱹᱲ ᱦᱩᱭᱩᱜᱼᱟ, ᱡᱷᱚᱛᱚᱱᱟᱜ ᱦᱩᱭᱩᱜᱼᱟ᱾ ᱦᱟᱯᱮᱧ ᱪᱟᱞᱟᱣ ᱞᱮᱱ ᱜᱮ᱾ No, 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 no. ᱟᱞᱚᱵᱤᱱ ᱵᱚᱛᱚᱨᱚᱜᱼᱟ, ᱯᱮᱲᱟ ᱵᱩᱰᱷᱤ, ᱟᱞᱚᱵᱤᱱ ᱵᱚᱛᱚᱨᱚᱜᱼᱟ᱾ ᱪᱮᱫ ᱪᱤᱠᱟᱹᱭᱮᱱᱟ? ᱟᱨ ᱚᱠᱟ ᱛᱮᱵᱤᱱ ᱦᱮᱡ ᱟᱠᱟᱱᱟ ᱱᱚᱰᱮ ᱫᱚ? ᱦᱮᱸ᱾ ᱟᱪᱪᱷᱟ, ᱮᱠᱞᱟ ᱜᱤᱧ ᱧᱮᱞ ᱠᱮᱫ ᱵᱤᱱᱟ ᱥᱮ, ᱚᱱᱟ ᱠᱷᱟᱹᱛᱤᱨ ᱠᱟᱹᱴᱤᱡ ᱠᱩᱠᱞᱤᱧ ᱦᱮᱡ ᱮᱱᱟ᱾ ᱠᱷᱟᱨᱟᱯ ᱟᱞᱚᱵᱤᱱ ᱢᱚᱱᱮᱭᱟ᱾ ᱚᱠᱟ ᱥᱮᱫ ᱵᱤᱱ ᱥᱮᱱᱚᱜ ᱠᱟᱱ ᱛᱮ? ᱟᱹᱞᱤᱧ? ᱦᱳᱭ᱾ ᱟᱹᱞᱤᱧ ᱚᱱᱛᱮ ᱞᱤᱧ ᱪᱟᱞᱟᱜ ᱠᱟᱱᱟ᱾ ᱚᱠᱟᱨᱮ, ᱚᱠᱟᱨᱮ? ᱚᱱᱮ ᱢᱟᱫᱞᱟᱰᱤ ᱥᱮᱫ᱾ ᱚ, ᱢᱟᱫᱞᱟᱰᱤ᱾ ᱮ ᱵᱟᱯ ᱨᱮ, ᱪᱚᱴ ᱪᱟᱸᱫᱚ, ᱟᱢ ᱫᱚᱧ ᱡᱚᱦᱟᱨᱟᱢ ᱠᱟᱱᱟ᱾ ᱟᱞᱟᱝᱟᱜ ᱵᱷᱟᱜᱽᱜᱚ ᱯᱩᱨᱟᱹ ᱥᱚᱢᱟᱱ ᱜᱮ᱾ ᱥᱚᱢᱟᱱ? ᱤᱧ ᱦᱚᱸ ᱢᱟᱫᱞᱟᱰᱤ ᱤᱧ ᱥᱮᱱᱚᱜ ᱠᱟᱱᱟ᱾ ᱟᱢ? ᱪᱮᱫ ᱪᱤᱠᱟᱹ ᱚᱸᱰᱮ ᱫᱚ? ᱤᱧ ᱠᱩᱢᱟᱹᱝ ᱛᱟᱠᱚ ᱚᱲᱟᱜ᱾ ᱟᱢ ᱠᱩᱢᱟᱹᱝ ᱛᱟᱠᱚ ᱚᱲᱟᱜ? ᱦᱳᱭ, ᱦᱳᱭ᱾ ᱚ, ᱟᱪᱪᱷᱟ, ᱴᱷᱤᱠ ᱜᱮᱭᱟ᱾ ᱤᱧ ᱠᱩᱢᱟᱹᱝ ᱠᱟᱹᱴᱤᱡ ᱱᱚᱰᱮ ᱡᱟᱸᱜᱟ ᱨᱮ ᱵᱟᱡᱟᱣ ᱟᱠᱟᱱᱟᱭ ᱥᱮ, ᱟᱫᱚ ᱯᱷᱳᱱ ᱞᱮᱭᱟ, ᱩᱱᱤ ᱧᱮᱧᱮᱞ ᱜᱤᱧ ᱥᱮᱱᱚᱜ ᱞᱟᱹᱜᱤᱫ᱾ ᱚ ᱦᱚᱸ᱾ ᱯᱩᱨᱟᱹ ᱚᱸᱰᱮ ᱜᱮ ᱢᱤᱫᱴᱟᱝ ᱵᱚᱥ ᱛᱮᱜᱮ ᱛᱚᱵᱮ ᱞᱟᱝ ᱥᱮᱱᱚᱜᱼᱟ᱾ ᱚᱠᱟ ᱵᱚᱥ ᱛᱮᱢ ᱥᱮᱱᱚᱜ ᱛᱮ? ᱚᱱᱟ ᱯᱩᱡᱟ ᱵᱚᱥ ᱛᱮ᱾ ᱯᱩᱡᱟ ᱛᱮᱜᱮ ᱤᱧ ᱦᱚᱸ, ᱯᱩᱡᱟ ᱛᱮᱜᱮ ᱤᱧ ᱦᱚᱸ᱾ ᱟᱪᱪᱷᱟ, ᱴᱷᱤᱠ ᱜᱮᱭᱟ, ᱦᱮᱸ᱾ ᱪᱮᱫ ᱤᱧ ᱞᱟᱹᱭᱫᱟ, ᱱᱚᱢᱵᱚᱨ ᱧᱟᱢᱚᱜᱼᱟ, ᱱᱚᱢᱵᱚᱨ? ᱱᱚᱢᱵᱚᱨ? ᱦᱳᱭ᱾ ᱪᱤᱠᱟᱹᱛᱮ ᱟᱞᱟᱝ ᱫᱚᱞᱮ ᱪᱤᱱᱦᱟᱹᱯ ᱟᱠᱟᱱᱟ ᱢᱟᱲᱟᱝ? ᱧᱮᱞ, ᱟᱢ ᱦᱚᱸ ᱢᱟᱫᱞᱟᱰᱤ ᱤᱧ ᱥᱮᱱᱚᱜ, ᱤᱧ ᱦᱚᱸ ᱢᱟᱫᱞᱟᱰᱤ ᱤᱧ ᱥᱮᱱᱚᱜ, ᱦᱮᱸ? ᱥᱮᱭ ᱛᱚ ᱢᱤᱫᱴᱟᱝ ᱴᱷᱤᱠᱟᱹᱱᱟ ᱨᱮᱜᱮ ᱞᱟᱝ ᱢᱤᱫᱴᱟᱝ ᱴᱷᱤᱠᱟᱹᱱᱟ᱾ ᱟᱫᱚ ᱟᱢ ᱦᱚᱸ ᱥᱟᱱᱛᱟᱲ ᱛᱮᱢ ᱨᱚᱲᱮᱜᱼᱟ, ᱤᱧ ᱦᱚᱸ ᱥᱟᱱᱛᱟᱲ ᱛᱮ᱾ ᱢᱮᱱᱫᱚ ᱟᱵᱚ ᱠᱟᱱᱟ ᱵᱚᱱ, ᱚᱱᱟ ᱠᱷᱟᱹᱛᱤᱨ ᱱᱚᱢᱵᱚᱨ ᱠᱟᱹᱴᱤᱡ ᱧᱟᱢ ᱠᱚᱜ ᱠᱷᱟᱱ ᱫᱚ ᱱᱟᱯᱟᱭ ᱠᱚᱜᱼᱟ᱾ ᱦᱮᱸ, ᱟᱵᱚ ᱠᱟᱱᱟ ᱵᱚᱱ᱾ ᱦᱳᱭ, ᱡᱟᱦᱟᱸ ᱛᱤᱥ ᱨᱚᱯᱚᱲ ᱵᱟᱲᱟ ᱦᱩᱭ ᱠᱚᱜᱼᱟ᱾ ᱵᱟᱝᱟ, ᱵᱟᱝᱟ, ᱵᱟᱝᱟ᱾ ᱦᱮᱸ? ᱵᱟᱹᱧ ᱮᱢᱚᱜᱼᱟ᱾ ᱪᱮᱫᱟᱜ? ᱱᱮᱛᱟᱨ ᱫᱚ ᱥᱮ ᱠᱚᱲᱟ ᱪᱮᱛᱟᱱ ᱨᱮ ᱵᱤᱥᱣᱟᱥ ᱜᱮ ᱵᱟᱹᱱᱩᱜᱼᱟ᱾ ᱵᱤᱥᱣᱟᱥ ᱵᱟᱹᱱᱩᱜᱼᱟ? ᱵᱤᱥᱣᱟᱥ ᱢᱮ ᱯᱮᱲᱟ ᱵᱩᱰᱷᱤ, ᱵᱤᱥᱣᱟᱥ ᱢᱮ᱾ ᱯᱩᱨᱟᱹ ᱵᱮᱥ ᱴᱷᱤᱠ ᱵᱤᱥᱣᱟᱥ ᱟᱹᱧ ᱢᱮ᱾ ᱛᱮᱦᱮᱧ ᱵᱟᱝ ᱜᱟᱯᱟ ᱟᱢ ᱜᱤᱧ ᱤᱫᱤ ᱩᱛᱟᱹᱨ ᱢᱮᱭᱟ, ᱥᱤᱸᱫᱩᱨ ᱩᱛᱟᱹᱨ ᱟᱢᱟᱹᱧ ᱟᱨᱤᱧ ᱵᱟᱹᱦᱩ ᱥᱟᱹᱨᱤ ᱢᱮᱭᱟ᱾ ᱟᱪᱪᱷᱟ, ᱩᱱᱟᱹᱜ ᱠᱩᱠᱢᱩ ᱛᱟᱢ? ᱯᱩᱨᱟᱹ ᱠᱩᱠᱢᱩ ᱵᱤᱥᱣᱟᱥ ᱛᱟᱢ᱾ ᱪᱤᱠᱟᱹᱛᱤᱧ ᱵᱟᱲᱟᱭᱟ ᱡᱮ ᱟᱢ ᱥᱟᱱᱛᱟᱲ ᱠᱚᱲᱟ ᱠᱟᱱᱟᱢ ᱢᱮᱱᱛᱮ? ᱦᱮᱸ ᱵᱟᱯᱨᱮ, ᱥᱟᱱᱛᱟᱲ ᱠᱚᱲᱟ ᱠᱟᱹᱴᱤᱡ ᱰᱟᱣᱩᱴ ᱦᱮᱡ ᱟᱫ ᱢᱮᱭᱟ? ᱰᱟᱣᱩᱴ ᱵᱟ ᱪᱮᱛᱟᱱ, ᱦᱮᱸ? ᱯᱩᱨᱟᱹ ᱰᱟᱣᱩᱴ ᱪᱮᱛᱟᱱ ᱰᱟᱣᱩᱴ᱾ ᱰᱟᱣᱩᱴ ᱪᱮᱛᱟᱱ, ᱪᱮᱫᱟᱜ ᱰᱟᱣᱩᱴ ᱚᱱᱠᱟ ᱫᱚ ᱰᱟᱣᱩᱴ? ᱱᱮᱛᱟᱨ ᱯᱟᱨᱟ ᱱᱚᱣᱟ ᱟᱵᱚ ᱫᱩᱱᱤᱭᱟᱹ ᱨᱮ ᱦᱩᱭᱩᱜ ᱠᱟᱱᱟ, ᱪᱷᱟᱹᱛᱤᱠ ᱠᱚᱲᱟ, ᱥᱟᱱᱛᱟᱲ ᱠᱩᱲᱤ ᱠᱚ ᱵᱟᱯᱞᱟᱜ ᱠᱟᱱᱟ᱾ ᱟᱪᱪᱷᱟ, ᱚᱱᱠᱟ? ᱟᱪᱪᱷᱟ, ᱟᱢ ᱥᱟᱞᱟᱜ ᱚᱱᱠᱟ ᱦᱩᱭ ᱟᱠᱟᱱᱟ? ᱤᱧ ᱥᱟᱞᱟᱜ ᱫᱚ ᱵᱟᱝᱟ, ᱟᱫᱚ? ᱤᱧ ᱡᱚᱴᱟᱣ ᱜᱤᱫᱽᱨᱟᱹ ᱥᱟᱞᱟᱜ᱾ ᱟᱨ ᱪᱮᱫ ᱪᱤᱠᱟᱹ ᱟᱠᱟᱱᱟ? ᱩᱱᱤ ᱦᱚᱸ ᱢᱤᱫᱴᱮᱡ ᱪᱷᱟᱹᱛᱤᱠ ᱠᱚᱲᱟ ᱨᱮ, ᱢᱟᱱᱮ, ᱫᱩᱞᱟᱹᱲ ᱠᱮᱫ ᱛᱮᱠᱤᱱ, ᱜᱚᱴᱟ ᱫᱩᱱᱤᱭᱟᱹ ᱟᱥᱮᱱ ᱠᱮᱫᱮᱭᱟᱭ, ᱯᱟᱨᱠ ᱯᱷᱟᱨᱠ ᱜᱚᱴᱟ ᱠᱤᱱ ᱫᱟᱬᱟ ᱠᱮᱫᱼᱟ, ᱟᱫᱚ ᱫᱩᱞᱟᱹᱲ ᱩᱱᱤ ᱤᱫᱤ ᱠᱮᱫᱮ? ᱩᱱᱤ ᱤᱫᱤ ᱠᱮᱫᱮ᱾ ᱩᱱᱤ ᱫᱚ ᱵᱟᱭ ᱵᱟᱰᱟᱭ ᱛᱟᱦᱮᱸᱫ? ᱩᱱᱤ ᱫᱚ ᱵᱟᱭ ᱵᱟᱰᱟᱭ ᱛᱟᱦᱮᱸᱫ ᱥᱮ, ᱤᱫᱤ ᱯᱚᱨᱮ ᱵᱟᱰᱟᱭᱟ ᱩᱱᱤ ᱫᱚ ᱪᱷᱟᱹᱛᱤᱠ ᱠᱚᱲᱟ ᱠᱟᱱᱟ᱾ ᱚᱸᱰᱮ ᱚᱲᱟᱜ ᱨᱮᱦᱚᱸ ᱵᱟᱠᱚ ᱛᱟᱦᱮᱸ ᱦᱚᱪᱚᱣᱟᱜ ᱛᱮ ᱞᱟᱜᱟ ᱚᱰᱚᱠ ᱠᱮᱫᱮᱭᱟ᱾ ᱢᱮᱱᱫᱚ ᱪᱷᱟᱰᱩᱭᱮᱱᱟᱭ ᱩᱱᱤ? ᱟᱫᱚ ᱩᱱᱤ ᱫᱚ ᱪᱷᱟᱰᱩᱭ ᱟᱛᱮ ᱜᱮ ᱯᱟᱨᱟ ᱟᱹᱛᱩ ᱨᱮ ᱢᱮᱱᱟᱭᱟ᱾ ᱚᱱᱟ ᱠᱷᱟᱹᱛᱤᱨ ᱱᱩᱭ ᱫᱚ ᱵᱟᱭ ᱯᱟᱹᱛᱭᱟᱹᱜ ᱠᱟᱱᱟ᱾ ᱪᱤᱠᱟᱹᱛᱮ ᱯᱟᱹᱛᱭᱟᱹᱣ ᱦᱤᱡᱩᱜᱼᱟ ᱤᱧ ᱥᱟᱱᱛᱟᱲ ᱠᱚᱲᱟ? ᱨᱚᱲ ᱢᱟ ᱯᱩᱨᱟᱹ ᱠᱷᱟᱹᱱᱴᱤ ᱥᱟᱱᱛᱟᱲ ᱛᱤᱧ ᱨᱚᱲ᱾ ᱠᱷᱟᱹᱱᱴᱤ ᱥᱟᱱᱛᱟᱲ? ᱦᱮᱸ᱾ ᱱᱤᱛᱚᱜ ᱫᱚ ᱚᱠᱚᱭ ᱵᱟᱭ ᱴᱷᱤᱠᱟᱹᱭᱮᱫᱼᱟ ᱞᱟᱹᱭ ᱢᱮᱥᱮ? ᱥᱟᱱᱛᱟᱲ ᱨᱚᱲ? ᱢᱟ ᱛᱚ᱾ ᱡᱚᱛᱚ ᱜᱮ, ᱡᱚᱛᱚ ᱪᱷᱟᱹᱛᱤᱠ ᱠᱚᱲᱟ ᱜᱮ ᱥᱟᱱᱛᱟᱲ ᱨᱚᱲ ᱠᱚ ᱴᱷᱤᱠᱟᱹᱭᱮᱫᱼᱟ᱾ ᱵᱟᱝᱟ, ᱤᱧ ᱫᱚ ᱥᱟᱱᱛᱟᱲ ᱜᱮ, ᱥᱟᱹᱨᱤ᱾ ᱥᱟᱱᱛᱟᱲ ᱜᱮ᱾ ᱛᱚᱵᱮ ᱟᱫᱷᱟᱨ ᱠᱟᱨᱰ ᱫᱮᱠᱷᱟᱣ ᱛᱟᱢ᱾ ᱟᱫᱷᱟᱨ ᱠᱟᱨᱰ? ᱟᱫᱷᱟᱨ ᱠᱟᱨᱰ ᱡᱩᱫᱤᱧ ᱧᱮᱞ ᱛᱟᱢᱟ ᱟᱢᱮᱢ ᱥᱟᱱᱛᱟᱲ ᱠᱟᱱᱟ, ᱛᱚᱵᱮ ᱫᱚ ᱴᱷᱤᱠ ᱜᱮᱭᱟ᱾ ᱟᱫᱷᱟᱨ ᱠᱟᱨᱰ ᱵᱟᱝ? ᱮ ᱵᱟᱯ ᱨᱮ, ᱟᱫᱷᱟᱨ ᱠᱟᱨᱰ᱾ ᱟᱫᱷᱟᱨ ᱠᱟᱨᱰ ᱨᱮᱢᱟ ᱯᱩᱨᱟᱹᱧ ᱴᱷᱤᱠᱟᱹ ᱩᱛᱟᱹᱨᱚᱜᱼᱟ᱾ ᱟᱫᱷᱟᱨ, ᱵᱟᱝᱟ, ᱵᱟᱝᱟ, ᱱᱚᱣᱟ ᱟᱫᱷᱟᱨ ᱠᱟᱨᱰ ᱫᱚ ᱵᱟᱹᱧ ᱫᱮᱠᱷᱟᱣ ᱫᱟᱲᱮᱭᱟᱜᱼᱟ ᱱᱚᱣᱟ ᱫᱚ᱾ ᱵᱟᱢ ᱫᱮᱠᱷᱟᱣ ᱫᱟᱲᱮᱭᱟᱜᱼᱟ? ᱵᱟᱝᱟ, ᱤᱧ ᱫᱚ ᱥᱟᱱᱛᱟᱲ ᱠᱟᱹᱱᱟᱹᱧ, ᱯᱟᱹᱛᱭᱟᱹᱣ ᱫᱚᱦᱚᱭ ᱢᱮ᱾ ᱯᱟᱹᱛᱭᱟᱹᱣᱤᱧ ᱫᱚᱦᱚᱭᱟ᱾ ᱦᱮᱸ, ᱥᱟᱱᱛᱟᱲ ᱠᱟᱹᱱᱟᱹᱧ᱾ ᱪᱤᱠᱟᱹᱧ ᱯᱟᱹᱛᱭᱟᱹᱜᱼᱟ ᱞᱟᱹᱭ ᱢᱮ ᱫᱮᱥᱮ, ᱟᱫᱷᱟᱨ ᱠᱟᱨᱰ? ᱵᱟᱝ, ᱟᱫᱷᱟᱨ ᱠᱟᱨᱰ ᱫᱚ ᱵᱟᱝ, ᱚᱱᱠᱟ ᱨᱮᱡ ᱨᱮᱡ ᱫᱚ ᱵᱟᱝᱟ᱾ ᱤᱫᱤ ᱩᱛᱟᱹᱨ ᱠᱮᱜᱼᱟᱭ᱾ ᱪᱮᱫ ᱤᱧ ᱞᱟᱹᱭᱟ? ᱱᱚᱰᱮ ᱪᱮᱫ ᱚᱞ ᱟᱠᱟᱱᱟ? ᱦᱮᱸ? ᱪᱮᱫ ᱚᱞ ᱟᱠᱟᱱᱟ? ᱟᱠᱟᱥ ᱵᱮᱦᱨᱟ᱾ ᱛᱚᱵᱮ? ᱟᱪᱪᱷᱟ, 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 ᱦᱮᱡ ᱜᱚᱫ ᱮᱱᱟᱢ ᱤᱧ ᱯᱚᱴᱟᱣ ᱵᱟ, ᱥᱟᱱᱛᱟᱲ ᱛᱮᱢ ᱨᱚᱲ ᱜᱚᱫᱟ, ᱡᱟᱹᱥᱛᱤ ᱵᱟᱹᱧ ᱴᱷᱤᱠᱟᱹ ᱢᱮᱭᱟ, ᱦᱮᱸ? ᱟᱫᱚ ᱟᱞᱮ ᱥᱮᱫ ᱨᱮ ᱟᱹᱰᱤ ᱜᱟᱱ ᱥᱟᱱᱛᱟᱲ ᱢᱮᱱᱟᱜ ᱠᱚᱣᱟ ᱥᱮ, ᱚᱱᱟ ᱠᱷᱟᱹᱛᱤᱨ ᱥᱟᱱᱛᱟᱲ ᱨᱚᱲ ᱫᱚ ᱵᱮᱥ ᱴᱷᱤᱠᱤᱧ ᱴᱷᱤᱠᱟᱹ ᱠᱟᱜᱼᱟ᱾ ᱦᱳᱭ, ᱤᱧ ᱫᱚ ᱚᱱᱟ ᱛᱮᱜᱮ ᱛᱚ ᱟᱫᱷᱟᱨ ᱠᱟᱨᱰ ᱢᱟᱧ ᱫᱮᱠᱷᱟᱣ ᱦᱚᱪᱚᱭᱮᱫ ᱢᱮ᱾ ᱱᱮᱛᱟᱨ ᱫᱚᱠᱚ ᱫᱩᱞᱟᱹᱲᱮᱜᱼᱟ ᱥᱮ ᱱᱚᱜᱼᱚᱭ ᱱᱚᱝᱠᱟ᱾ ᱚᱱᱟ ᱵᱟᱰᱟᱭ ᱜᱚᱴᱟ ᱰᱟᱹᱦᱤ ᱰᱩᱝᱨᱤ ᱫᱩᱞᱟᱹᱲ ᱟᱛᱮ ᱞᱟᱥᱴ ᱨᱮᱠᱚ ᱵᱟᱰᱟᱭ ᱠᱟᱱ ᱩᱱᱤ ᱫᱚ ᱪᱷᱟᱹᱛᱤᱠ ᱠᱟᱱᱟᱭ᱾ ᱟᱪᱪᱷᱟ᱾ ᱟᱫᱚ ᱢᱟᱱᱮ ᱡᱤᱵᱚᱱ ᱯᱩᱨᱟᱹ ᱵᱮᱠᱟᱨ ᱩᱛᱟᱹᱨᱚᱜ ᱠᱟᱱᱟ᱾ ᱵᱮᱠᱟᱨ ᱩᱛᱟᱹᱨ᱾ ᱟᱪᱪᱷᱟ, ᱱᱚᱣᱟ ᱫᱚ ᱯᱩᱭᱞᱩ ᱤᱧᱟᱹᱜ ᱟᱫᱷᱟᱨ ᱠᱟᱨᱰ ᱜᱮᱵᱤᱱ ᱧᱮᱞ ᱠᱮᱜᱼᱟ ᱥᱮ ᱚᱠᱚᱭᱟᱜ ᱠᱚ ᱢᱟᱲᱟᱝ ᱨᱮ ᱧᱮᱞ ᱵᱟᱲᱟ ᱦᱩᱭ ᱞᱮᱱᱟ? ᱵᱟᱝᱟ, ᱵᱟᱹᱧ ᱧᱮᱞ ᱠᱟᱜᱼᱟ ᱚᱠᱚᱭᱟᱜ ᱦᱚᱸ᱾ ᱤᱧ ᱴᱷᱮᱡ ᱠᱷᱚᱡ ᱜᱮ ᱢᱤᱥᱚᱱ ᱥᱴᱟᱨᱴ ᱦᱩᱭᱩᱜ ᱠᱟᱱᱟ ᱥᱮ ᱪᱮᱫ? ᱦᱳᱭ᱾ ᱱᱤᱛ ᱠᱷᱚᱱ ᱫᱚ ᱡᱟᱦᱟᱸᱭ ᱠᱚᱜᱮ ᱠᱩᱲᱤ ᱠᱚ ᱫᱩᱞᱟᱹᱲᱟ, ᱡᱟᱦᱟᱸᱭ ᱠᱚᱲᱟ ᱠᱚ ᱥᱟᱞᱟᱜ, ᱥᱟᱱᱛᱟᱲ ᱦᱩᱭᱮᱱ, ᱪᱷᱟᱹᱛᱤᱠ ᱜᱮ ᱦᱩᱭᱮᱱ, ᱢᱮᱛᱟ ᱠᱚᱣᱟᱧ ᱢᱟᱲᱟᱝ, ᱦᱮᱸ᱾ ᱟᱫᱷᱟᱨ ᱠᱟᱨᱰ ᱧᱮᱞ ᱛᱟᱠᱚ ᱯᱮ, ᱤᱱᱟᱹ ᱯᱚᱨᱮ ᱫᱩᱞᱟᱹᱲ ᱠᱚᱯᱮ᱾ ᱟᱪᱪᱷᱟ, ᱟᱪᱪᱷᱟ, ᱟᱨ ᱵᱟᱝᱠᱷᱟᱱ ᱢᱟ ᱯᱷᱟᱥᱟᱣ ᱩᱛᱟᱹᱨᱚᱜ ᱟᱢ᱾ ᱯᱷᱟᱥᱟᱣ ᱩᱛᱟᱹᱨᱚᱜᱼᱟ ᱥᱮ᱾ ᱱᱤᱛᱚᱜ ᱤᱫᱤᱭᱮᱭᱟᱠᱚ, ᱡᱚᱠᱷᱚᱱᱮ ᱴᱷᱤᱠᱟᱹᱭᱟ ᱩᱱᱤ ᱪᱷᱟᱹᱛᱤᱠ ᱠᱚᱲᱟ ᱠᱟᱱᱟᱭ, ᱟᱫᱚ ᱪᱷᱟᱹᱰᱩᱭ ᱚᱰᱚᱠᱚᱜᱼᱟᱭ᱾ ᱟᱨ ᱵᱟᱪᱷᱮᱛᱟ᱾ ᱦᱳᱭ, ᱟᱹᱰᱤ ᱵᱮᱥ᱾ ᱱᱚᱰᱮ ᱦᱮᱡ ᱮᱱᱟ ᱤᱧ ᱟᱫᱷᱟᱨ ᱠᱟᱨᱰ ᱛᱤᱧ ᱫᱮ᱾ ᱟᱹᱰᱤ ᱵᱮᱥ, ᱟᱹᱰᱤ ᱵᱮᱥ ᱵᱩᱫᱷᱤ᱾ ᱯᱟᱹᱛᱭᱟᱹᱣᱟᱢ ᱠᱟᱹᱱᱟᱹᱧ ᱟᱢ ᱞᱮᱠᱟᱱ ᱠᱩᱲᱤ ᱫᱚ ᱡᱚᱦᱟᱨ ᱜᱮ, ᱡᱚᱦᱟᱨ ᱜᱮ᱾ ᱱᱚᱜᱼᱚᱭ ᱱᱚᱝᱠᱟ ᱡᱩᱫᱤ ᱟᱢ ᱞᱮᱠᱟ ᱮᱴᱟᱜ ᱠᱩᱲᱤ ᱠᱚ ᱟᱫᱷᱟᱨ ᱠᱟᱨᱰ ᱧᱮᱞ ᱠᱟᱛᱮ ᱡᱩᱫᱤ ᱠᱚ ᱫᱩᱞᱟᱹᱲ ᱠᱮᱭᱟ, ᱢᱮᱱᱫᱚ ᱟᱫᱷᱟᱨ ᱠᱟᱨᱰ ᱫᱩᱞᱟᱹᱲ ᱡᱩᱫᱤ ᱦᱩᱭ ᱠᱚᱜᱼᱟ ᱜᱚᱴᱟ, ᱛᱚᱵᱮ ᱫᱚ ᱯᱟᱞᱮ ᱪᱷᱟᱹᱛᱤᱠ ᱠᱚᱲᱟ ᱨᱮ ᱡᱟᱶᱟᱭ ᱠᱷᱚᱱ ᱠᱚ ᱵᱟᱧᱪᱟᱣ ᱧᱚᱜ ᱠᱚᱜᱼᱟ᱾ ᱟᱫᱚ? ᱟᱨ ᱡᱟᱦᱟᱸᱭ ᱵᱟᱰᱟᱭ ᱛᱩᱞᱩᱡ ᱮ ᱡᱟᱶᱟᱭᱚᱜ ᱠᱟᱱᱟᱭ, ᱩᱱᱤ ᱫᱚ ᱪᱮᱫ ᱮᱢ ᱢᱮᱛᱟᱭᱟ? ᱟᱡᱟᱜ ᱠᱚᱯᱟᱲ ᱟᱡ ᱛᱮᱜᱮ ᱚᱫᱷᱟᱭᱮᱫ ᱛᱟᱭᱟᱭ᱾ ᱦᱳᱭ᱾ ᱥᱮ ᱵᱟᱝ? ᱟᱡᱟᱜ ᱠᱚᱯᱟᱲ ᱞᱮᱠᱟ ᱟᱡ ᱛᱮᱜᱮ ᱚᱞᱮᱫ ᱛᱟᱭᱟ ᱩᱱᱤ ᱫᱚ᱾ ᱟᱡ ᱜᱮ ᱚᱞᱮᱫ ᱛᱟᱭᱟ, ᱩᱱᱤ ᱫᱚ ᱟᱡ ᱜᱮ ᱢᱟᱹᱴᱷᱩ ᱡᱚᱝᱟᱭ᱾ ᱵᱟᱵᱟᱨᱮ, ᱟᱪᱪᱷᱟ, ᱴᱷᱤᱠ ᱵᱟᱵᱟᱨᱮ, ᱜᱮᱭᱟ᱾ ᱤᱧ ᱦᱚᱸ ᱱᱤᱛᱤᱧ ᱯᱷᱟᱥᱟᱣ ᱠᱚᱜᱼᱟ ᱟᱢ ᱪᱮᱛᱟᱱ ᱨᱮ ᱵᱤᱥᱣᱟᱥ ᱟᱛᱮ᱾ ᱦᱳᱭ ᱛᱚᱵᱮ ᱢᱟ, ᱢᱮᱱᱠᱷᱟᱱ ᱡᱟᱦᱟᱸ ᱛᱤᱥ ᱫᱚ ᱨᱚᱲ ᱵᱟᱲᱟᱧ ᱢᱮ᱾ ᱟᱢ ᱥᱚᱛᱚ ᱨᱮ ᱞᱟᱹᱭ ᱢᱮᱥᱮ, ᱟᱢ ᱢᱟᱫᱽᱞᱟ ᱰᱩᱵᱟᱢ ᱪᱟᱞᱟᱜ ᱠᱟᱱᱟ ᱥᱮ? ᱵᱟᱝᱟ, ᱵᱟᱝᱟ᱾ ᱦᱮᱸ? ᱵᱟᱹᱧ ᱪᱟᱞᱟᱜᱼᱟ᱾ ᱯᱷᱳᱱ ᱱᱚᱢᱵᱚᱨ ᱨᱮ ᱦᱟᱸᱜ ᱤᱢᱟᱹᱧ ᱢᱮ᱾ ᱯᱷᱳᱱ ᱱᱚᱢᱵᱚᱨ? ᱢᱟᱱᱮ ᱯᱷᱳᱱ ᱱᱚᱢᱵᱚᱨ ᱮᱢ ᱠᱚᱠᱚᱭ ᱠᱟᱱᱟ? ᱮᱢᱟᱢ ᱢᱟᱞᱟᱝ ᱦᱟᱸᱜ ᱡᱩᱛᱟᱹ ᱛᱮ, ᱵᱟᱲᱟᱭᱟᱢ? ᱵᱟᱝ, ᱤᱧ ᱪᱟᱞᱟᱜ ᱠᱟᱱᱟ᱾ ᱪᱟᱞᱟᱜ ᱢᱮ᱾ ᱡᱩᱛᱟᱹ ᱠᱚ ᱫᱚᱦᱚ ᱠᱟᱜ ᱛᱟᱯᱮ᱾ ᱦᱮᱡ ᱮᱱᱟ ᱤᱧ ᱯᱚᱴᱟᱣ ᱪᱷᱟᱹᱛᱤᱠ ᱪᱚᱛᱚᱜ ᱫᱚ᱾